ᱵᱤᱞᱤ? ᱦᱮᱸ, ᱜᱮᱰᱮ ᱵᱤᱞᱤ᱾ ᱜᱮᱰᱮ ᱵᱤᱞᱤ ᱫᱚ ᱵᱟᱝᱟ, ᱟᱢᱲᱟ ᱠᱟᱱᱟ᱾ ᱟᱨ ᱡᱚᱛᱚ ᱠᱚ ᱞᱟᱹᱜᱤᱫ ᱢᱤᱫ ᱨᱟᱹᱥᱠᱟᱹ ᱠᱷᱚᱵᱚᱨ᱾ ᱪᱚᱨᱚᱠ ᱜᱮ ᱧᱮᱞᱚᱜ ᱢᱮᱭᱟ ᱯᱟᱞᱮ᱾ ᱦᱳᱭ, ᱪᱚᱨᱚᱠ ᱜᱮ ᱚᱸᱰᱮ᱾ ᱛᱚ ᱡᱚᱦᱟᱨ ᱜᱮ ᱥᱟᱱᱟᱢ ᱠᱚ, ᱟᱨ ᱤᱧ ᱯᱟᱥᱴᱟ ᱥᱮᱫ ᱠᱷᱚᱱᱟᱜ ᱡᱚᱛᱚ ᱠᱚᱜᱮ ᱛᱮᱦᱮᱧᱟᱜ ᱱᱟᱣᱟ ᱵᱞᱚᱜ ᱥᱟᱶᱛᱮ ᱥᱚᱨᱮᱱ ᱵᱨᱟᱫᱟᱨ ᱵᱞᱚᱜᱥ ᱨᱮ ᱟᱯᱮ ᱡᱚᱛᱚ ᱠᱚᱣᱟᱜ ᱟᱛᱟᱝ ᱫᱟᱨᱟᱢ᱾ ᱟᱨ ᱱᱤᱛᱚᱜ ᱢᱟ ᱱᱟᱦᱟᱜ ᱱᱚᱜᱼᱚᱭ 8ᱴᱟ ᱦᱩᱭ ᱵᱟᱲᱟ ᱜᱚᱫ ᱮᱱᱟ, ᱟᱨ ᱱᱩᱭ ᱫᱚ ᱛᱟᱹᱞᱤᱧ ᱦᱟᱹᱱᱤ᱾ ᱡᱚᱡᱚᱢ ᱠᱟᱱᱟᱧ᱾ ᱚᱠᱚᱭᱮᱢ ᱡᱚᱢᱟ? ᱫᱟᱠᱟᱧ ᱡᱚᱡᱚᱢ ᱠᱟᱱᱟ᱾ ᱩᱱᱤ ᱫᱚ ᱩᱢ ᱠᱷᱚᱱᱟᱜ ᱦᱮᱡ ᱟᱠᱟᱱᱟ ᱱᱤᱛ ᱜᱮ, ᱟᱨ ᱫᱟᱠᱟ ᱡᱚᱢᱮᱜᱼᱟᱭ ᱱᱟᱦᱟᱜ᱾ ᱛᱮᱦᱮᱧᱟᱜ ᱩᱛᱩ ᱞᱟᱹᱭ ᱯᱮ, ᱟᱯᱮ ᱫᱚ ᱠᱩᱥᱤᱭᱟᱜ ᱯᱮ ᱥᱮ ᱵᱟᱝ? ᱤᱧ ᱫᱚ ᱟᱹᱰᱤ ᱜᱮ ᱠᱩᱥᱤᱭᱟᱜ ᱟᱹᱧ᱾ ᱚᱱᱟ ᱪᱤᱠᱟᱹ ᱚᱱᱠᱟ ᱩᱛᱩ ᱠᱟᱜ? ᱪᱮᱫ ᱠᱟᱱᱟ ᱞᱟᱹᱭ ᱢᱮ? ᱱᱚᱜᱼᱚ ᱱᱟ ᱫᱚ ᱵᱤᱞᱤ᱾ ᱦᱮᱸ, ᱜᱮᱰᱮ ᱵᱤᱞᱤ᱾ ᱜᱮᱰᱮ ᱵᱤᱞᱤ ᱫᱚ ᱵᱟᱝᱟ, ᱟᱢᱲᱟ ᱠᱟᱱᱟ᱾ ᱟᱨ ᱟᱢᱲᱟ, ᱨᱚᱦᱚᱲ ᱦᱟᱹᱠᱩ ᱩᱛᱩ ᱠᱟᱜ ᱠᱚᱣᱟᱹᱧ᱾ ᱟᱨ ᱵᱷᱮᱰᱣᱟ ᱫᱚ ᱵᱟᱝ? ᱟᱨ ᱵᱷᱮᱰᱣᱟ ᱵᱟᱨᱭᱟ ᱢᱮᱥᱟ ᱠᱟᱜ ᱛᱟᱦᱮᱱᱟ᱾ ᱛᱚ ᱩᱱᱤ ᱢᱟ ᱫᱟᱠᱟ ᱡᱚᱢᱮᱜᱼᱟᱭ, ᱟᱨ ᱮᱱᱟᱝ ᱪᱷᱳᱞᱟ, ᱦᱚᱞᱟ ᱨᱮ ᱪᱷᱳᱞᱟ ᱞᱚᱦᱚᱫ ᱛᱮ ᱛᱟᱦᱮᱱᱟᱹᱧ, ᱮᱱᱟᱝ ᱟᱡ ᱡᱚᱢ ᱠᱮᱜᱼᱟᱭ᱾ ᱚᱱᱟ ᱱᱚᱜᱼᱚᱭ ᱥᱟᱨᱮᱡ ᱟᱠᱟᱫᱤᱧᱟ ᱠᱟᱹᱴᱤᱡ ᱜᱟᱱ, ᱤᱧ ᱫᱚ ᱚᱱᱟᱜᱮ ᱡᱚᱢ ᱞᱟᱹᱜᱤᱫ ᱞᱟᱦᱟ᱾ ᱛᱚ ᱪᱚᱞᱚ, ᱛᱮᱦᱮᱧᱟᱜ ᱵᱞᱚᱜ ᱦᱚᱸ ᱱᱚᱰᱮ ᱠᱷᱚᱱᱟᱜ ᱜᱮ ᱮᱦᱚᱵ ᱠᱮᱜ ᱟᱹᱧ ᱱᱟᱦᱟᱜ, ᱟᱨ ᱞᱟᱦᱟ ᱥᱮᱱ ᱧᱮᱞ ᱤᱫᱤᱭᱟᱵᱚᱱ᱾ ᱟᱨ ᱢᱤᱫ ᱠᱟᱛᱷᱟ, ᱡᱟᱦᱟᱸᱭ ᱜᱮ ᱪᱮᱱᱮᱞ ᱨᱮ ᱱᱟᱣᱟ ᱜᱮ ᱦᱮᱡ ᱠᱟᱱᱟ ᱯᱮ ᱫᱚ, ᱩᱱᱠᱩ ᱫᱚ ᱱᱚᱣᱟ ᱪᱮᱱᱮᱞ ᱱᱤᱦᱟᱹᱛᱤ ᱥᱟᱵᱥᱠᱨᱟᱭᱤᱵ ᱠᱟᱜ ᱛᱟᱵᱚᱱᱟ ᱯᱮ, ᱟᱨ ᱵᱷᱤᱰᱤᱭᱳ ᱧᱮᱞ ᱛᱟᱵᱚᱱ ᱯᱮ ᱮᱦᱚᱵ ᱠᱷᱚᱱᱟᱜ ᱢᱩᱪᱟᱹᱫ, ᱛᱚᱸᱜᱮ ᱨᱮᱜᱮ ᱛᱟᱦᱮᱱ ᱛᱟᱵᱚᱱ ᱯᱮ, ᱟᱨ ᱞᱟᱭᱤᱠ ᱛᱟᱵᱚᱱ ᱯᱮ, ᱟᱨ ᱰᱷᱮᱨ ᱠᱷᱚᱱᱟᱜ ᱰᱷᱮᱨ ᱥᱮᱭᱟᱨ ᱛᱟᱵᱚᱱ ᱯᱮ᱾ ᱟᱨ ᱡᱚᱛᱚ ᱠᱚ ᱞᱟᱹᱜᱤᱫ ᱢᱤᱫ ᱨᱟᱹᱥᱠᱟᱹ ᱠᱷᱚᱵᱚᱨ, ᱜᱟᱯᱟ ᱢᱮᱭᱟᱝ, ᱢᱟᱱᱮ ᱪᱮᱫ ᱢᱮᱱᱟᱹᱧ, ᱴᱷᱟᱹᱣᱠᱟᱹ ᱫᱤᱱ ᱵᱟᱝ ᱞᱟᱹᱭ ᱫᱟᱲᱮᱭᱟᱜ ᱠᱟᱹᱱᱟᱹᱧ, ᱠᱤᱱᱛᱩ ᱵᱟᱨᱥᱤᱧ ᱜᱟᱱ ᱯᱚᱨᱮ ᱠᱷᱟᱱ ᱜᱮ ᱥᱴᱩᱰᱤᱭᱳ ᱵᱷᱟᱨᱥᱚᱱ ᱦᱤᱡᱩᱜᱼᱟ ᱱᱟᱦᱟᱜ ᱱᱚᱣᱟ ᱪᱮᱱᱮᱞ ᱨᱮᱜᱮ᱾ ᱛᱚ ᱚᱱᱟ ᱞᱟᱹᱜᱤᱫ ᱛᱟᱺᱜᱤ ᱛᱟᱦᱮᱱ ᱛᱟᱵᱚᱱ ᱯᱮ᱾ ᱚᱱᱟ ᱠᱚ ᱤᱫᱤ ᱠᱟᱛᱮ ᱜᱮ ᱤᱧ ᱱᱤᱭᱟᱹ ᱠᱟᱛᱷᱟ ᱜᱮ ᱢᱮᱱᱤᱧ ᱵᱟᱨ ᱵᱟᱨ ᱠᱤ ᱱᱚᱣᱟ ᱪᱮᱱᱮᱞ ᱫᱚ ᱥᱟᱵᱥᱠᱨᱟᱭᱤᱵ ᱛᱟᱵᱚᱱ ᱯᱮ᱾ ᱟᱨ ᱤᱧ ᱫᱚ ᱱᱟᱦᱟᱜ ᱛᱟᱵᱚᱱ ᱱᱤᱛᱚᱜ ᱠᱞᱟᱵᱽ ᱠᱷᱚᱱᱤᱧ ᱦᱮᱡ ᱟᱠᱟᱱᱟ, ᱟᱨ ᱱᱩᱭ ᱫᱚ ᱱᱚᱜᱼᱚ ᱱᱟ ᱪᱷᱩᱴᱟᱹᱣ ᱜᱚᱫ ᱟᱠᱟᱱᱟ᱾ ᱱᱚᱜᱼᱚᱭ ᱪᱮᱫ ᱮᱢ ᱵᱮᱱᱟᱣᱮᱫ ᱚᱱᱟ ᱫᱚ? ᱧᱮᱞ ᱢᱮᱥᱮ᱾ ᱨᱚᱭ ᱟᱵ ᱠᱟᱜ ᱢᱮᱭᱟ ᱢᱚᱞᱚᱝ ᱨᱮ, ᱪᱚᱜ ᱟᱢ ᱠᱟᱱᱟ᱾ ᱵᱟᱱᱟᱨ ᱛᱤ ᱥᱩᱨ ᱟᱠᱟᱱ ᱛᱤᱧᱟ᱾ ᱪᱚᱨᱚᱠ ᱜᱮ ᱧᱮᱞᱚᱜ ᱢᱮᱭᱟ ᱯᱟᱞᱮ᱾ ᱦᱳᱭ, ᱪᱚᱨᱚᱠ ᱜᱮ ᱚᱸᱰᱮ ᱪᱚᱜ ᱟᱹᱧ ᱠᱟᱱᱟᱭ᱾ ᱱᱚᱜᱼᱚ ᱱᱟ, ᱱᱚᱜᱼᱚᱭ ᱛᱟᱨᱟ ᱪᱮᱫ ᱠᱚ ᱢᱮᱱᱟ, ᱥᱟᱭᱟ, ᱥᱟᱭᱟ ᱨᱮ ᱵᱟᱦᱟᱭ ᱞᱟᱜᱟᱣᱟᱜ ᱠᱟᱱᱟ, ᱵᱟᱝᱟ ᱥᱩᱛᱟᱹᱢ, ᱦᱮᱸ ᱥᱮ? ᱪᱮᱫ ᱤᱧ ᱞᱟᱜᱟᱣᱟᱜ ᱠᱟᱱᱟ? ᱥᱩᱛᱟᱹᱢ᱾ ᱥᱩᱛᱟᱹᱢ᱾ ᱱᱚᱝᱠᱟ᱾ ᱞᱮᱥ ᱤᱧ ᱞᱟᱜᱟᱣᱟᱜ ᱠᱟᱱᱟ᱾ ᱦᱳᱭ, ᱞᱮᱥ᱾ ᱚᱱᱟ ᱫᱚ ᱞᱮᱥ ᱛᱷᱚᱲᱤ ᱠᱚ ᱞᱟᱹᱭᱟ, ᱚᱱᱟ ᱫᱚ ᱰᱩᱨᱤᱭᱟᱹ ᱠᱚ ᱞᱟᱹᱭᱟ ᱚᱱᱟ ᱫᱚ᱾ ᱰᱩᱨᱤᱭᱟᱹ ᱠᱚ ᱞᱟᱹᱭᱟ, ᱵᱟᱲᱟᱭᱟ᱾ ᱚᱱᱮ ᱚᱱᱠᱟ᱾ ᱡᱟᱦᱟᱸᱭ ᱠᱚ ᱡᱩᱫᱤ ᱱᱚᱣᱟ ᱛᱤᱱᱟᱹᱜ ᱞᱚᱜᱚᱱᱤᱧ ᱤᱭᱟᱹ ᱯᱩᱨᱟᱹᱣᱟ, ᱩᱱᱤ ᱜᱮ ᱯᱩᱭᱥᱟᱹ ᱤᱢᱟᱹᱧᱟ ᱠᱚ, ᱟᱨ ᱫᱚᱠᱟᱱ ᱪᱟᱞᱟᱜ ᱞᱟᱹᱰᱩᱧ ᱡᱚᱢᱟ᱾ ᱦᱳᱭ, ᱦᱳᱭ, ᱟᱨ ᱟᱨᱦᱚᱸ ᱡᱟᱦᱟᱸᱭ ᱠᱚ ᱡᱩᱫᱤ ᱱᱚᱣᱟ ᱪᱮᱫ ᱠᱚ ᱞᱟᱹᱭᱟ, ᱢᱟ ᱞᱟᱹᱭ ᱟᱠᱚ ᱢᱮ᱾ ᱢᱟᱥᱮ᱾ ᱢᱟ, ᱤᱧ ᱫᱚ ᱵᱟᱹᱧ ᱵᱟᱲᱟᱭᱟ᱾ ᱱᱚᱝᱠᱟ ᱡᱟᱦᱟᱸᱭ ᱠᱚ ᱪᱮᱫ ᱠᱚ ᱞᱟᱹᱭᱟ, ᱤᱧ ᱫᱚ ᱵᱟᱲᱟᱭ ᱠᱚᱫᱚ ᱵᱟᱝ, ᱞᱟᱜᱟᱣ ᱵᱟᱲᱟᱭᱟᱹᱧ, ᱢᱮᱱ ᱠᱚᱫᱚ ᱵᱟᱹᱧ ᱵᱟᱲᱟᱭᱟ᱾ ᱦᱳᱭ, ᱦᱳᱭ, ᱡᱟᱦᱟᱸᱭ ᱠᱚ ᱡᱩᱫᱤ ᱞᱟᱜᱟᱣ ᱦᱚᱪᱚ ᱥᱟᱱᱟᱭᱮᱫ ᱯᱮ ᱠᱷᱟᱱ ᱱᱚᱰᱮ ᱯᱮ ᱟᱹᱜᱩ ᱫᱟᱲᱮᱭᱟᱜᱼᱟ᱾ ᱟᱨ ᱥᱟᱶᱛᱮ 50 ᱴᱟᱠᱟ ᱯᱮ ᱟᱹᱜᱩ ᱛᱚᱨᱟᱭᱟ ᱥᱮ ᱛᱤᱱᱟᱹᱜ? 50 ᱴᱟᱠᱟ? ᱩᱱᱟᱹᱜ ᱰᱷᱮᱨ ᱮᱢ ᱠᱚᱭ ᱠᱚᱣᱟ? ᱛᱤᱱᱟᱹᱜ ᱛᱟᱦᱚᱞᱮ? ᱡᱟᱦᱟᱸ ᱛᱤᱱᱟᱹᱜ ᱜᱮ, 5 ᱴᱟᱠᱟ ᱜᱟᱱ᱾ ᱦᱳᱭ, 5 ᱴᱟᱠᱟ ᱜᱟᱱ᱾ ᱱᱩᱭ ᱫᱚ ᱪᱚᱠᱞᱮᱴ ᱠᱷᱟᱱ, ᱪᱚᱠᱞᱮᱴ ᱵᱟᱨᱭᱟ ᱜᱟᱱ ᱟᱹᱜᱩ ᱛᱚᱨᱟᱭ ᱯᱮ ᱥᱮ, ᱤᱱᱟᱹ ᱛᱮᱜᱮ᱾ ᱵᱟᱝᱟ, ᱯᱩᱭᱥᱟᱹ ᱜᱮ, ᱚᱱᱟ ᱫᱚ ᱥᱟᱵ ᱨᱮ ᱨᱟᱹᱥᱠᱟᱹ ᱫᱷᱟᱨᱟ ᱵᱩᱡᱷᱟᱹᱜᱼᱟ᱾ ᱟᱪᱪᱷᱟ, ᱴᱷᱤᱠ ᱜᱮᱭᱟ ᱛᱟᱦᱚᱞᱮ, ᱢᱟ ᱵᱮᱱᱟᱣ ᱢᱮ, ᱦᱮᱸ᱾ ᱟᱢ ᱦᱚᱸᱧ ᱪᱮᱫ ᱟᱢᱟ ᱫᱮ᱾ ᱟᱪᱪᱷᱟ, ᱴᱷᱤᱠ ᱜᱮᱭᱟ᱾ ᱱᱤᱭᱟᱹ ᱠᱚᱭᱚᱜ ᱠᱟᱜ ᱢᱮ, ᱠᱤᱱᱛᱩᱧ ᱪᱮᱫ ᱮᱫ ᱜᱮᱭᱟ᱾ ᱟᱡ ᱫᱚ ᱦᱮᱡ ᱛᱚᱨᱟᱭ ᱜᱤᱛᱤᱡ ᱟᱠᱟᱱᱟ᱾ ᱴᱷᱤᱠ᱾ ᱡᱟᱦᱟᱸ ᱥᱟᱭᱟ ᱨᱮ ᱵᱟᱦᱟ ᱵᱮᱱᱟᱣᱮᱫ ᱠᱟᱱ ᱛᱟᱦᱮᱱᱟᱹᱧ ᱥᱮ ᱡᱟᱦᱟᱸ ᱞᱮᱥ ᱞᱟᱜᱟᱜ ᱠᱟᱱ ᱛᱟᱦᱮᱱᱟᱹᱧ, ᱚᱱᱟ ᱫᱚ ᱦᱩᱭ ᱠᱮᱜᱼᱟᱹᱧ᱾ ᱚᱱᱮ ᱚᱱᱠᱟ ᱧᱮᱞᱮᱱᱟ᱾ ᱯᱩᱨᱟᱹ ᱠᱮᱜᱼᱟᱹᱧ ᱜᱚᱴᱟ᱾ ᱟᱹᱰᱤ ᱱᱟᱯᱟᱭ ᱜᱮ ᱧᱮᱞᱚᱜ ᱠᱟᱱᱟ᱾ ᱦᱮᱸ, ᱤᱧᱟᱹᱜ ᱥᱮ ᱤᱧ ᱢᱤᱫᱴᱟᱝ ᱦᱟᱛᱟᱣᱟᱹᱧ ᱢᱮ, ᱱᱚᱣᱟ ᱫᱚ ᱦᱚᱲᱟᱜ ᱠᱟᱱᱟ᱾ ᱩᱱᱤ ᱟᱹᱜᱩ ᱦᱚᱴᱚ ᱠᱟᱫᱤᱧᱟ ᱥᱩᱛᱟᱹᱢ ᱠᱚ᱾ ᱱᱚᱜᱼᱚᱭ ᱛᱚ ᱱᱤᱱᱟᱹᱜ ᱰᱷᱮᱨ ᱥᱩᱛᱟᱹᱢ ᱥᱟᱨᱮᱡ ᱠᱟᱱᱟ᱾ ᱟᱨ ᱢᱤᱫᱴᱤᱡ ᱨᱮᱜᱮ ᱞᱟᱜᱟᱣ ᱠᱟᱜ ᱟᱹᱧ ᱱᱚᱜᱼᱚ ᱱᱚᱝᱠᱟ ᱱᱤᱱᱟᱹᱜ᱾ ᱟᱪᱪᱷᱟ, ᱦᱮᱸ᱾ ᱢᱟᱱᱮ ᱟᱨ ᱤᱧᱟᱹᱜ ᱟᱱᱰᱟᱨᱯᱮᱱᱴ ᱨᱮᱢ ᱞᱟᱜᱟᱣ ᱠᱟᱜᱼᱟ? ᱱᱤᱱᱟᱹᱜ ᱥᱮᱬᱟ ᱥᱮᱬᱟ ᱞᱟᱜᱟᱣ ᱠᱟᱜ ᱟᱹᱧ ᱱᱚᱜᱼᱚ ᱱᱚᱝᱠᱟ᱾ ᱦᱮᱸ, ᱟᱪᱪᱷᱟ, ᱴᱷᱤᱠ ᱜᱮᱭᱟ᱾ ᱟᱨ ᱪᱮᱫ ᱤᱧ ᱠᱩᱞᱤ ᱠᱮᱫ ᱢᱮ ᱫᱚ? ᱤᱧᱟᱹᱜ ᱟᱱᱰᱟᱨᱯᱮᱱᱴ ᱨᱮᱢ ᱞᱟᱜᱟᱣ ᱠᱟᱜᱼᱟ? ᱫᱮ ᱛᱩᱛᱟᱢ᱾ ᱤᱧ ᱢᱤᱫᱴᱮᱡ ᱥᱟᱭᱟ ᱦᱟᱛᱟᱣ ᱢᱮ, ᱤᱧ ᱫᱚ ᱵᱟᱝ ᱦᱟᱛᱟᱣᱟᱹᱧ ᱠᱟᱱ ᱫᱚ᱾ ᱟᱪᱪᱷᱟᱧ ᱦᱟᱛᱟᱣ ᱟᱢᱟ ᱦᱟᱯᱮ᱾ ᱠᱟᱹᱴᱤᱡ ᱤᱧ ᱠᱟᱢᱟᱣ ᱧᱚᱜ ᱞᱮᱜᱮ, ᱛᱚᱵᱮ ᱥᱮᱧ ᱦᱟᱛᱟᱣ ᱟᱢᱟ, ᱠᱷᱟᱹᱞᱤ ᱟᱹᱣᱲᱟᱹ ᱜᱮ ᱦᱟᱛᱟᱣ ᱮᱢ ᱠᱷᱚᱡᱚᱜ ᱠᱟᱱ ᱫᱚ᱾ ᱡᱟᱹᱯᱤᱫ ᱛᱮ ᱠᱟᱢᱟᱣ ᱦᱤᱡᱩᱜᱼᱟ᱾ ᱦᱚᱸ, ᱡᱟᱹᱯᱤᱫ ᱛᱮ, ᱡᱟᱹᱯᱤᱫ ᱛᱮ ᱠᱩᱠᱢᱩ ᱛᱮ ᱡᱟ ᱠᱩᱠᱢᱩ ᱥᱮᱬᱟ ᱥᱮᱬᱟ ᱯᱩᱭᱥᱟᱹ ᱜᱤᱧ ᱧᱟᱢᱮᱜᱼᱟ ᱠᱩᱠᱢᱩ ᱛᱮ᱾ ᱪᱮᱫ ᱮᱢ ᱢᱚᱱᱮ ᱡᱚᱝ ᱠᱟᱱᱟ ᱟᱢ ᱫᱚ? ᱚᱱᱟ ᱠᱩᱠᱢᱩ ᱠᱚᱫᱚ ᱦᱤᱲᱤᱧ ᱠᱟᱜ ᱢᱮ᱾ ᱯᱷᱳᱱ ᱪᱟᱨᱡᱽ ᱠᱚ ᱡᱚᱛᱚᱢ ᱡᱟᱞ ᱥᱟᱯᱷᱟ ᱠᱟᱜᱼᱟ᱾ ᱪᱟᱨᱡᱽ ᱪᱟᱵᱟᱜ ᱜᱮ ᱠᱟᱨᱮᱱᱴ ᱜᱮ ᱦᱮᱡ ᱟᱠᱟᱱᱟ᱾ ᱤᱧ ᱥᱤᱢ ᱦᱚᱸ ᱵᱟᱢ ᱥᱟᱵ ᱟᱴᱠᱟᱣᱮᱫ ᱠᱤᱱᱟ᱾ ᱦᱳᱭ᱾ ᱫᱟᱱᱟ᱾ ᱫᱟᱜ ᱠᱚᱫᱚᱧ ᱮᱢᱟᱜ ᱠᱤᱱ ᱛᱟᱦᱮᱱ ᱜᱮᱭᱟ᱾ ᱮᱢᱟ ᱟᱠᱟᱫ ᱠᱚᱣᱟᱹᱧ᱾ ᱚᱱᱟᱛᱮ ᱵᱟᱠᱷᱟᱡ ᱟᱢ ᱦᱚᱸ ᱟᱢ ᱛᱮᱜᱮᱢ ᱞᱩ ᱡᱚᱝ ᱠᱟᱱᱟ ᱫᱟᱠᱟ᱾ ᱚᱪᱚᱜ ᱢᱮ᱾ ᱦᱟᱱᱮ ᱦᱚᱨ ᱦᱟᱱᱠᱟᱛᱮ᱾ ᱱᱮ᱾ ᱡᱚᱢᱮᱜ ᱟᱢ ᱥᱮ ᱪᱮᱫ ᱢᱟᱹᱪᱤᱥ ᱠᱚ? ᱡᱟᱞ ᱤᱧ᱾ ᱦᱟᱛᱟᱣ ᱛᱚᱨᱟᱭ ᱢᱮ ᱢᱤᱫᱴᱤᱡ ᱯᱮᱠᱮᱴ᱾ ᱟᱨ ᱩᱱᱤ ᱢᱟ ᱪᱟᱞᱟᱣᱮᱱᱟᱭ ᱫᱚᱠᱟᱱ ᱛᱮ, ᱟᱨ ᱱᱤᱛ ᱤᱧ ᱫᱚ ᱪᱟᱞᱟᱜ ᱠᱟᱹᱱᱟᱹᱧ ᱵᱟᱸᱫᱽ ᱩᱢ᱾ ᱪᱚᱞᱟᱝ ᱪᱟᱞᱟᱜ᱾ ᱪᱚ, ᱰᱚᱵᱚᱞ ᱤᱫᱤᱧ ᱢᱮ᱾ ᱤᱧ ᱫᱚ ᱵᱟᱹᱧ ᱫᱟᱲᱮᱭᱟᱜᱼᱟ, ᱢᱟ᱾ ᱟᱨ ᱱᱩᱭ ᱫᱚ ᱥᱚᱠᱛᱚ ᱮᱜᱮᱨᱤᱧᱟᱭ᱾ ᱱᱩᱭ ᱫᱚ ᱦᱤᱨᱚᱢᱚᱜᱼᱟᱭ ᱤᱧ ᱴᱷᱮᱡ, ᱞᱟᱹᱭᱟᱭ, "ᱤᱧ ᱡᱟᱢᱟᱭ ᱴᱷᱮᱡ ᱮᱢ ᱡᱟᱢᱟᱭ ᱠᱟᱱᱟ ᱟᱢ ᱫᱚ᱾" ᱟᱨ ᱱᱤᱛᱚᱜ ᱢᱮᱛᱟᱭ ᱠᱟᱹᱱᱟᱹᱧ, ᱡᱚᱠᱷᱚᱱ ᱪᱚᱞᱚ ᱪᱟᱞᱟᱜ ᱟᱞᱟᱝ ᱚᱱᱛᱮ, ᱛᱚ ᱚᱱᱛᱮ ᱵᱟᱭ ᱨᱮᱵᱮᱱᱚᱜ ᱠᱟᱱᱟ᱾ ᱟᱨ ᱤᱧ ᱫᱚ ᱵᱟᱸᱫᱽ ᱩᱢᱩᱜ ᱪᱟᱞᱟᱣ ᱞᱮᱱᱟᱹᱧ, ᱩᱢᱩᱜ ᱠᱷᱚᱱ ᱫᱚ ᱱᱟᱦᱟᱜ ᱨᱩᱣᱟᱹᱲ ᱦᱮᱡ ᱠᱟᱹᱱᱟᱹᱧ᱾ ᱟᱨ ᱨᱩᱣᱟᱹᱲ ᱵᱟᱲᱟ ᱠᱟᱛᱮ ᱜᱮ ᱱᱤᱭᱟᱹ ᱤᱫᱤ ᱦᱚᱴᱚᱣᱟᱭ ᱠᱟᱹᱱᱟᱹᱧ ᱱᱟᱦᱟᱜ ᱵᱟᱹᱛᱤ᱾ ᱢᱟᱨᱥᱟᱞ ᱵᱟᱠᱷᱨᱟ ᱟᱭᱩᱵ ᱤᱫᱤᱜ ᱠᱟᱱᱟ ᱛᱚ, ᱞᱟᱹᱭᱮᱫᱼᱟ, "ᱟᱹᱜᱩ ᱦᱚᱴᱚᱣᱟᱹᱧ ᱢᱮ", ᱮᱱᱠᱷᱟᱱ ᱚᱱᱟᱜᱮ ᱤᱫᱤ ᱦᱚᱴᱚᱣᱟᱭ ᱠᱟᱹᱱᱟᱹᱧ᱾ ᱟᱨ ᱫᱷᱤᱱᱟᱹᱝ ᱢᱟ ᱱᱟᱦᱟᱜ ᱤᱧ ᱠᱟᱹᱢᱤ ᱵᱟᱲᱟᱭᱟ, ᱧᱩᱛ ᱧᱚᱜ ᱞᱮᱱᱠᱷᱟᱱ ᱩᱱ ᱡᱚᱠᱷᱚᱱ ᱢᱟ ᱵᱟᱹᱧ ᱤᱫᱤ ᱫᱟᱲᱮᱭᱟᱭᱟ, ᱟᱨ ᱤᱱᱟᱹ ᱛᱟᱠ ᱨᱮᱜᱮ ᱟᱡ ᱢᱟᱨᱥᱟᱞᱟᱭ᱾ ᱛᱚ ᱚᱱᱟᱛᱮ ᱞᱟᱦᱟᱨᱮ ᱤᱫᱤ ᱦᱚᱴᱚᱣᱟᱭ ᱠᱟᱹᱱᱟᱹᱧ᱾ ᱩᱱᱤ ᱠᱩᱲᱤ ᱜᱤᱫᱽᱨᱟᱹ ᱫᱚ, ᱩᱱᱤ ᱫᱚ ᱥᱟᱹᱜᱟᱹᱭ ᱛᱮᱫᱚ ᱤᱧ ᱫᱚ ᱜᱚᱲᱚᱢ ᱵᱩᱲᱦᱤᱭᱟᱹᱧᱟᱭ᱾ ᱛᱚ ᱚᱱᱟ ᱜᱚᱲᱚᱢ ᱵᱩᱲᱦᱤ, ᱜᱚᱲᱚᱢ ᱵᱩᱲᱦᱤ ᱛᱮᱜᱮ ᱚᱱᱠᱟ ᱫᱚ ᱮᱜᱮᱨᱤᱧᱟᱭ᱾ ᱟᱨ ᱩᱱᱤ ᱜᱚᱲᱚᱢ ᱦᱟᱲᱟᱢ ᱠᱟᱱᱟᱭ ᱛᱚ, ᱛᱚ ᱴᱚᱞᱟ ᱨᱮᱱ ᱵᱩᱰᱷᱤ ᱮᱨᱟ ᱠᱚᱦᱚᱸ ᱠᱚ ᱞᱟᱸᱫᱟᱭᱟ, "ᱩᱱᱤ ᱟᱢ ᱡᱟᱶᱟᱭ ᱠᱟᱱᱟᱭ᱾" ᱛᱚ ᱚᱱᱠᱟ ᱛᱮᱜᱮ ᱟᱡ ᱦᱚᱸ ᱨᱟᱹᱥᱠᱟᱹᱜᱼᱟᱭ, ᱤᱧ ᱫᱚ ᱩᱱᱤ ᱴᱷᱮᱡ ᱡᱟᱶᱟᱭᱚᱜ ᱟᱹᱧ᱾ ᱟᱨ ᱤᱧ ᱡᱚᱠᱷᱚᱱ ᱦᱮᱡ ᱮᱱᱟᱹᱧ, ᱛᱚ ᱞᱟᱹᱭᱟ, "ᱟᱢ ᱫᱚ ᱤᱧ ᱡᱟᱶᱟᱭ ᱴᱷᱮᱡ ᱪᱮᱫᱟᱜ ᱮᱢ ᱡᱟᱶᱟᱭᱮᱱᱟ?" ᱚᱱᱠᱟ ᱛᱮᱜᱮ ᱟᱹᱞᱤᱧ ᱫᱚ ᱟᱹᱰᱤ ᱡᱳᱨ ᱜᱮ ᱱᱮᱭᱟ ᱜᱮᱭᱟᱞᱤᱧ᱾ ᱛᱚ ᱚᱱᱟ ᱫᱚ ᱥᱚᱸᱜᱮ ᱪᱟᱵᱟᱜ ᱜᱮᱭᱟ ᱟᱨᱦᱚᱸ᱾ ᱩᱱᱤ ᱫᱚ ᱜᱤᱫᱽᱨᱟᱹ ᱠᱟᱱᱟᱭ, ᱩᱱᱤ ᱫᱚ ᱪᱮᱫ ᱦᱚᱸ ᱵᱟᱝ ᱵᱩᱡᱷᱟᱹᱣᱮᱫᱼᱟ ᱱᱤᱛ ᱫᱚ᱾ ᱢᱟᱭᱩᱢ, ᱢᱟᱭᱩᱢ᱾ ऑर्डर আছে, আরো কাটলে আরো দিয়ে যাবে। কি অর্ডার আছে? ᱪᱟᱨᱡᱽ ᱟᱠᱟᱱᱟ ᱥᱮ ᱵᱟᱝ? ᱱᱤᱛᱚᱜ ᱜᱮ ᱠᱟᱨᱮᱱᱴ ᱦᱮᱡ ᱟᱠᱟᱱᱟ᱾ ᱦᱮᱸ᱾ ᱟᱨ ᱱᱤᱛᱚᱜ ᱠᱟᱨᱮᱱᱴ ᱦᱮᱡ ᱮᱱᱟ, ᱱᱤᱛᱚᱜ ᱥᱚᱢᱚᱭ᱾ ᱟᱨ ᱱᱤᱛᱚᱜ ᱱᱟᱜ ᱟᱨᱚᱧ ᱠᱟᱹᱢᱤ ᱵᱟᱲᱟᱭ ᱠᱷᱟᱡ, ᱟᱹᱭᱩᱵ ᱞᱮᱱᱠᱷᱟᱡ ᱚᱠᱚᱭ ᱟᱹᱜᱩ ᱦᱚᱴᱚ ᱟᱢᱟ? ᱤᱱᱟᱹᱜ ᱛᱮᱜᱮ ᱱᱟᱜ ᱟᱢ ᱢᱟᱨᱥᱟᱞᱮᱢ ᱠᱷᱚᱡᱚᱜᱼᱟ᱾ ᱴᱷᱤᱠ ᱜᱮᱭᱟ, ᱦᱮᱸ, ᱨᱩᱣᱟᱹᱲ᱾ ᱛᱤᱱᱟᱹᱜ ᱮᱢ ᱜᱚᱡ ᱠᱮᱫ ᱠᱚᱣᱟ? ᱯᱮᱭᱟ᱾ ᱢᱤᱫᱴᱟᱝ ᱵᱟᱢ ᱧᱟᱢ ᱠᱚᱣᱟ᱾ ᱤᱞ ᱢᱟ ᱚᱱᱮ ᱠᱚᱢ ᱜᱮ ᱦᱩᱭᱩᱜ ᱠᱟᱱᱟ, ᱯᱮᱭᱟᱢ ᱞᱟᱹᱭ, ᱢᱤᱫᱴᱤᱝ ᱮᱢ ᱜᱚᱡ ᱠᱟᱫᱮᱭᱟ ᱥᱮ? ᱴᱷᱤᱠ ᱜᱮᱭᱟ, ᱛᱚ ᱨᱩᱣᱟᱹᱲ ᱢᱮ᱾ ᱪᱮᱫᱟᱜ? 40 ᱴᱟᱠᱟ᱾ ᱠᱟᱹᱢᱤ ᱦᱩᱭᱮᱱ ᱫᱚ ᱥᱚᱸᱜᱮ ᱵᱷᱮᱡᱟ ᱨᱩᱣᱟᱹᱲᱤᱧ ᱠᱟᱱᱟᱭ᱾ ᱪᱟᱞᱟᱜ ᱠᱟᱹᱱᱟᱹᱧ ᱛᱚᱵᱮ᱾ ᱱᱤᱛ ᱫᱚ ᱛᱟᱵᱚ ᱟᱡᱟᱜ ᱫᱚᱠᱟᱱ ᱠᱷᱚᱱᱟᱜ ᱫᱚᱧ ᱨᱩᱣᱟᱹᱲ ᱜᱚᱫᱚᱜ ᱠᱟᱱᱟ ᱱᱟᱦᱟᱜ ᱱᱚᱜᱼᱚᱭ᱾ ᱟᱹᱭᱩᱵ ᱦᱚᱸ ᱟᱹᱭᱩᱵᱚᱜ ᱠᱟᱱᱟ ᱛᱚ, 5ᱴᱟ ᱦᱩᱭᱱᱟ ᱱᱟᱦᱟᱜ, ᱮᱱᱠᱷᱟᱱ ᱤᱧ ᱨᱩᱣᱟᱹᱲ ᱜᱚᱫᱚᱜ ᱠᱟᱱᱟ᱾ ᱟᱨ ᱛᱮᱦᱮᱧ ᱢᱟ ᱛᱤᱠᱤᱱ ᱵᱮᱲᱟ ᱨᱮᱜᱮ ᱫᱚᱢᱮ ᱰᱷᱟᱭᱤᱴ ᱦᱩᱭ ᱠᱟᱜᱼᱟ, ᱮᱱᱠᱷᱟᱱ ᱠᱟᱨᱮᱱᱴ ᱵᱟᱭ ᱛᱟᱦᱮᱸ ᱞᱮᱱᱟ᱾ ᱟᱨ ᱱᱤᱛᱚᱜ ᱦᱮᱡ ᱟᱠᱟᱱᱟ ᱥᱮ ᱵᱟᱝᱟ ᱧᱮᱞ ᱮᱫ ᱟᱹᱧ ᱱᱟᱦᱟᱜ᱾ ᱟᱨ ᱯᱷᱳᱱ ᱨᱮᱦᱚᱸ ᱪᱟᱨᱡᱽ ᱩᱱᱟᱹᱜ ᱵᱟᱹᱱᱩᱜ ᱜᱮᱭᱟ᱾ ᱟᱨ ᱟᱡᱟᱜ ᱰᱩᱢ ᱦᱚᱸ ᱛᱮᱦᱮᱧ ᱫᱚ ᱩᱱᱟᱹᱜ ᱵᱷᱟᱹᱜᱤ ᱛᱮ ᱵᱟᱭ ᱪᱟᱨᱡᱽ ᱟᱠᱟᱱ ᱜᱮᱭᱟ, ᱚᱱᱟ ᱛᱮᱜᱮ ᱮᱱᱟᱝ ᱫᱚ ᱵᱟᱭ ᱤᱫᱤ ᱛᱚᱨᱟ ᱞᱮᱫ ᱛᱟᱦᱮᱱᱟ, ᱱᱤᱛᱚᱜ ᱤᱫᱤ ᱦᱚᱴᱚ ᱟᱫᱤᱧᱟ ᱚᱱᱟ ᱞᱟᱹᱜᱤᱫ ᱜᱮ᱾ ᱛᱚ ᱧᱮᱞ ᱜᱮ ᱱᱟᱦᱟᱜ, ᱪᱟᱨᱡᱽ ᱦᱚᱸ ᱵᱟᱹᱱᱩᱜᱼᱟ ᱯᱷᱳᱱ ᱨᱮᱦᱚᱸ᱾ ᱠᱟᱨᱮᱱᱴ ᱦᱮᱡ ᱟᱠᱟᱱᱟ ᱥᱮ ᱵᱟᱝ ᱚᱱᱟ ᱜᱮᱛᱚ, ᱵᱟᱝᱠᱷᱟᱱ ᱦᱚᱸ ᱚᱯᱷ ᱜᱚᱫᱚᱜᱼᱟ᱾ ᱱᱤᱛᱚᱜ ᱢᱟᱛᱚ ᱠᱷᱟᱹᱞᱤ 15% ᱜᱮ ᱪᱟᱨᱡᱽ ᱢᱮᱱᱟᱜᱼᱟ᱾ ᱟᱨ ᱱᱚᱜᱼᱚᱭ ᱫᱚ ᱛᱟᱵᱚ ᱠᱟᱨᱮᱱᱴ ᱢᱟ ᱵᱟᱭ ᱦᱮᱡ ᱟᱠᱟᱱᱟ ᱱᱤᱛᱚᱜ ᱦᱚᱸ, ᱚᱠᱟᱨᱮ ᱪᱟᱨᱡᱽ ᱤᱧ ᱯᱷᱳᱱ ᱚᱱᱟ ᱜᱮᱛᱚ ᱩᱭᱦᱟᱹᱨ ᱵᱟᱲᱟᱭᱮᱫ ᱤᱧ᱾ ᱢᱟᱱᱮ ᱯᱷᱳᱱ ᱨᱮ ᱪᱟᱨᱡᱽ ᱛᱟᱦᱮᱸ ᱞᱮᱱᱟ ᱮᱱᱟᱝ, ᱩᱱ ᱢᱟᱛᱚ ᱟᱡ ᱯᱩᱨᱟᱹ ᱵᱚᱞᱚ ᱟᱠᱟᱱᱟᱭ ᱯᱷᱳᱱ ᱵᱷᱤᱛᱤᱨ ᱨᱮ, ᱢᱟᱱᱮ ᱦᱚᱴ ᱨᱮ ᱪᱷᱩᱴᱟᱹᱣ ᱟᱠᱟᱱᱟᱭ, ᱪᱮᱫ ᱠᱚᱪᱚ ᱧᱮᱞᱮᱫᱼᱟᱭ᱾ ᱛᱚ ᱚᱱᱠᱟ ᱛᱮᱜᱮ ᱪᱟᱨᱡᱽ ᱢᱟ ᱪᱟᱵᱟ ᱟᱠᱟᱱ, ᱱᱤᱛᱚᱜ 15% ᱥᱟᱨᱮᱡ ᱟᱠᱟᱱᱟ, ᱚᱱᱟ ᱦᱚᱸ ᱱᱟᱜ ᱪᱟᱵᱟᱜᱼᱟ᱾ ᱡᱩᱫᱤ ᱠᱟᱨᱮᱱᱴ ᱵᱟᱭ ᱦᱤᱡᱩᱜᱼᱟ, ᱮᱱᱠᱷᱟᱱ ᱫᱚ ᱱᱟᱦᱟᱜ ᱪᱟᱵᱟ ᱩᱛᱟᱹᱨᱚᱜ ᱜᱮᱭᱟ᱾ ᱟᱫᱚ ᱧᱮᱞ ᱜᱮ ᱠᱟᱨᱮᱱᱴ ᱦᱤᱡᱩᱜ ᱠᱟᱱᱟ ᱥᱮ ᱵᱟᱝᱟ᱾ ᱠᱟᱨᱮᱱᱴ ᱵᱟᱝ ᱠᱷᱟᱹᱛᱤᱨ ᱛᱮᱜᱮ ᱛᱮᱦᱮᱧ ᱦᱩᱲᱩ ᱡᱟᱦᱟᱸᱭ ᱠᱚ ᱟᱹᱜᱩ ᱠᱟᱜᱼᱟ ᱠᱚ ᱯᱤᱥᱟᱹ, ᱩᱱᱠᱩ ᱠᱚᱦᱚᱸ ᱱᱤᱛᱚᱜ ᱫᱷᱟᱹᱨᱤᱡ ᱢᱮᱱᱟᱜ ᱠᱚᱣᱟ᱾ ᱮᱱᱟᱝ ᱛᱤᱠᱤᱱ ᱠᱷᱚᱱᱟᱜ ᱠᱚ ᱞᱟᱭᱤᱱ ᱟᱠᱟᱱᱟ ᱟᱨ ᱢᱮᱱᱟᱜ ᱠᱚᱜᱮᱭᱟ᱾ ᱠᱟᱨᱮᱱᱴ ᱵᱟᱝ ᱛᱮᱜᱮ ᱵᱟᱭ ᱯᱤᱥᱟᱹᱣ ᱟᱠᱟᱫ ᱠᱚᱣᱟ᱾ ᱟᱨ ᱱᱤᱛᱚᱜ ᱱᱟᱥᱮ ᱩᱰᱤ ᱦᱮᱡ ᱞᱮᱱᱟ ᱢᱮᱱᱮᱫᱼᱟ ᱠᱚ, ᱟᱨᱦᱚᱸ ᱥᱚᱸᱜᱮ ᱚᱯᱷ ᱮᱱᱟ᱾ ᱛᱚ ᱩᱱᱠᱩ ᱦᱚᱸ ᱯᱟᱨᱮᱥᱟᱱ ᱪᱟᱵᱟ ᱟᱠᱟᱱᱟ ᱠᱚ᱾ ᱟᱨ ᱱᱤᱛᱚᱜ ᱤᱧ ᱦᱚᱸ ᱯᱷᱳᱱ ᱪᱟᱨᱡᱽ ᱵᱟᱝ ᱛᱮ ᱟᱹᱰᱤ ᱢᱟᱱᱮ ᱢᱚᱱᱮ ᱠᱚ ᱟᱛᱨᱟ ᱟᱛᱨᱟ ᱜᱮ ᱴᱷᱤᱠᱟᱹᱭᱮᱫ ᱟᱹᱧ᱾